ᱫᱷᱟᱹᱨᱛᱤ ᱡᱟᱠᱟᱛ ᱨᱮ ᱟᱹᱰᱤ ᱞᱮᱠᱟᱱ ᱟᱹᱫᱤᱢ ᱡᱟᱹᱛᱤ ᱢᱮᱱᱟᱜ ᱠᱚᱣᱟ᱾ ᱚᱱᱟ ᱢᱩᱫᱽᱨᱮ ᱥᱟᱱᱛᱟᱲ ᱠᱚᱦᱚᱸ ᱟᱹᱫᱤᱢ ᱡᱟᱹᱛᱤ ᱥᱮ ᱟᱹᱫᱤᱵᱟᱹᱥᱤ ᱞᱮᱠᱟᱛᱮ ᱱᱤᱛ ᱦᱟᱹᱵᱤᱡ ᱛᱮᱦᱚᱸ ᱱᱤᱭᱟᱹ ᱫᱷᱩᱲᱤ ᱫᱷᱟᱹᱨᱛᱤ ᱨᱮ ᱟᱯᱱᱟᱨ ᱞᱮᱠᱟᱛᱮ ᱛᱤᱸᱜᱩ ᱠᱮᱴᱮᱡ ᱢᱮᱱᱟᱜ ᱵᱚᱱᱟ᱾ ᱫᱮᱞᱟ, ᱥᱟᱱᱛᱟᱲ ᱠᱚ ᱤᱫᱤ ᱠᱟᱛᱮ ᱢᱤᱫ ᱵᱟᱨ ᱠᱟᱛᱷᱟ ᱠᱚᱵᱚᱱ ᱟᱸᱡᱚᱢ ᱥᱟᱸᱜᱮ ᱠᱟᱜ ᱞᱮᱜᱮ᱾ ᱥᱟᱶᱛᱟᱞ, ᱥᱟᱱᱛᱷᱟᱞ, ᱥᱟᱱᱛᱟᱞ, ᱥᱟᱱᱛᱟᱞᱤ, ᱥᱟᱸᱛᱟᱞ, ᱥᱟᱛᱟᱨ ᱮᱢᱟᱱ ᱛᱮᱭᱟᱜ ᱟᱹᱰᱤ ᱞᱮᱠᱟᱱ ᱧᱩᱛᱩᱢ ᱛᱮᱠᱚ ᱩᱯᱨᱩᱢ ᱵᱚᱱ ᱨᱮᱦᱚᱸ, ᱥᱟᱱᱛᱟᱲ ᱠᱚᱫᱚ ᱱᱤᱡᱮᱛᱮ ᱱᱤᱡᱮᱨᱟᱜ ᱩᱯᱨᱩᱢ ᱟᱯᱱᱟᱨ ᱡᱟᱹᱛᱤ ᱛᱟᱞᱟ ᱨᱮᱫᱚ ᱦᱚᱲ ᱥᱮ ᱦᱚᱲ ᱦᱚᱯᱚᱱ ᱢᱮᱱᱛᱮᱵᱚᱱ ᱮᱢᱚᱜᱼᱟ᱾ ᱥᱟᱱᱛᱟᱲ ᱠᱚᱫᱚ ᱠᱷᱮᱨᱣᱟᱞ ᱢᱮᱱᱛᱮ ᱦᱚᱸ ᱵᱚᱱ ᱞᱮᱠᱷᱟᱜᱼᱟ᱾ ᱱᱟᱜᱟᱢᱤᱭᱟᱹ ᱠᱚᱣᱟᱜ ᱠᱟᱛᱷᱟ ᱞᱮᱠᱟᱛᱮ, ᱟᱱᱩᱢᱟᱱᱤᱠ 65,000 ᱵᱚᱪᱷᱚᱨ ᱞᱟᱦᱟ ᱟᱯᱷᱨᱤᱠᱟ ᱢᱚᱦᱟᱫᱮᱥ ᱠᱷᱚᱱ ᱮᱴᱟᱜ ᱢᱚᱦᱟᱫᱮᱥ ᱨᱮᱠᱚ ᱯᱟᱥᱱᱟᱣ ᱟᱠᱟᱱ ᱢᱟᱹᱱᱢᱤ ᱠᱚ ᱢᱩᱫᱽᱨᱮ ᱥᱟᱱᱛᱟᱲ ᱠᱚᱦᱚᱸ ᱵᱚᱱ ᱛᱟᱦᱮᱸ ᱠᱟᱱᱟ᱾ ᱥᱟᱱᱛᱟᱲ ᱠᱚᱣᱟᱜ ᱯᱟᱹᱨᱥᱤ ᱥᱮ ᱵᱷᱟᱥᱟ ᱫᱚ ᱚᱥᱴᱨᱤᱠ ᱵᱷᱟᱥᱟ ᱜᱳᱥᱴᱤ ᱨᱮᱭᱟᱜ ᱵᱷᱟᱥᱟ ᱠᱟᱱᱟ᱾ ᱜᱚᱴᱟ ᱫᱷᱟᱹᱨᱛᱤ ᱡᱟᱠᱟᱛ ᱢᱟᱹᱱᱢᱤ ᱠᱚ ᱯᱟᱥᱱᱟᱣᱮᱱ ᱚᱠᱛᱚ ᱨᱮᱭᱟᱜ ᱟᱭᱢᱟ ᱛᱟᱭᱚᱢ, ᱵᱚᱨᱛᱚᱢᱟᱱ ᱯᱟᱠᱤᱥᱛᱷᱟᱱ ᱫᱤᱥᱚᱢ ᱨᱮ ᱢᱮᱱᱟᱜ ᱟᱠᱟᱫ ᱥᱤᱱᱫᱷᱩ ᱟᱨ ᱵᱮᱞᱩᱪᱤᱥᱛᱷᱟᱱ ᱠᱚᱨᱮ ᱥᱟᱱᱛᱟᱲ ᱠᱚᱣᱟᱜ ᱵᱟᱥ ᱛᱟᱦᱮᱸ ᱠᱟᱱᱟ᱾ ᱩᱱᱨᱮ ᱚᱱᱟ ᱮᱞᱟᱠᱟ ᱨᱮᱭᱟᱜ ᱪᱟᱢᱯᱟ ᱧᱩᱛᱩᱢᱟᱱ ᱡᱟᱭᱜᱟ ᱨᱮ ᱠᱤᱥᱠᱩ ᱟᱨ ᱢᱟᱹᱨᱰᱤ ᱠᱚ ᱥᱚᱢᱟᱱ ᱛᱮᱠᱚ ᱠᱤᱥᱟᱹᱬ ᱞᱮᱱ ᱨᱮ ᱠᱷᱚᱢᱚᱛᱟ ᱫᱚᱠᱷᱚᱞ ᱞᱟᱹᱜᱤᱫ ᱚᱱᱛᱚᱨ ᱫᱚᱱᱫᱚ ᱨᱮᱠᱚ ᱡᱚᱲᱟᱣ ᱞᱮᱱᱟ᱾ ᱩᱱ ᱨᱮᱜᱮ ᱥᱟᱱᱛᱟᱲ ᱠᱚᱫᱚ ᱚᱸᱰᱮᱱᱟᱜ ᱪᱟᱢᱯᱟ ᱮᱞᱟᱠᱟ ᱠᱷᱚᱱ ᱩᱛᱛᱚᱨ ᱟᱨ ᱯᱩᱨᱵᱚ ᱵᱷᱟᱨᱚᱛ ᱨᱮᱠᱚ ᱯᱟᱥᱱᱟᱣ ᱞᱮᱱᱟ᱾ ᱥᱟᱱᱛᱟᱲ ᱜᱮ ᱵᱷᱟᱨᱚᱛ ᱫᱤᱥᱚᱢ ᱨᱮ ᱯᱟᱹᱦᱤᱞ ᱪᱟᱥ ᱠᱟᱹᱢᱤ ᱠᱚ ᱮᱦᱚᱵ ᱞᱮᱫᱟ᱾ ᱟᱨᱡᱚ ᱠᱚ ᱵᱷᱟᱨᱚᱛ ᱫᱤᱥᱚᱢ ᱨᱮ ᱦᱤᱡᱩᱜ ᱢᱟᱲᱟᱝ ᱥᱟᱱᱛᱟᱲ ᱠᱚᱫᱚ ᱟᱹᱰᱤ ᱥᱩᱠ ᱥᱟᱱᱛᱤ ᱛᱮ ᱱᱤᱭᱟᱹ ᱵᱷᱟᱨᱚᱛ ᱫᱤᱥᱚᱢ ᱨᱮᱠᱚ ᱛᱟᱦᱮᱸ ᱠᱟᱱᱟ᱾ ᱩᱱ ᱚᱠᱛᱚ ᱟᱨᱡᱚ ᱠᱚ ᱥᱟᱶ ᱞᱟᱹᱲᱦᱟᱹᱭ ᱛᱮ ᱥᱟᱱᱛᱟᱲ ᱠᱚ ᱵᱟᱝ ᱠᱚ ᱫᱟᱲᱮ ᱞᱮᱱ ᱨᱮᱦᱚᱸ, ᱟᱨᱡᱚ ᱠᱚᱣᱟᱜ ᱵᱚᱥᱥᱚᱛᱟ ᱫᱚ ᱵᱟᱝ ᱠᱚ ᱢᱟᱱᱟᱣ ᱞᱮᱫᱟ᱾ ᱚᱱᱟ ᱠᱷᱟᱹᱛᱤᱨ ᱱᱤᱡᱮᱨᱟᱜ ᱥᱚᱥᱱᱚᱜ ᱥᱮ ᱥᱚᱵᱷᱭᱚᱛᱟ ᱵᱟᱹᱜᱤ ᱠᱟᱛᱮ ᱵᱤᱨ ᱜᱟᱡᱟᱲ ᱨᱮᱠᱚ ᱫᱟᱹᱲ ᱡᱚᱝ ᱞᱮᱱᱟ᱾ ᱤᱱᱟᱹ ᱛᱟᱭᱚᱢ ᱦᱚᱸ ᱠᱷᱨᱤᱥᱴᱚᱯᱩᱨᱵᱚ 320 ᱚᱵᱫᱚ ᱢᱳᱨᱡᱚ ᱥᱟᱢᱨᱟᱡᱽᱡᱚ ᱨᱟᱠᱟᱵᱚᱜ ᱦᱟᱹᱵᱤᱡ ᱛᱮᱦᱚᱸ ᱥᱟᱱᱛᱟᱲ ᱠᱚ ᱟᱯᱱᱟᱨ ᱞᱮᱠᱟ ᱛᱮᱜᱮ ᱠᱚ ᱛᱟᱦᱮᱸ ᱠᱟᱱᱟ᱾ ᱯᱚᱨᱮᱛᱮ ᱵᱷᱟᱨᱚᱛ ᱫᱤᱥᱚᱢ ᱨᱮ ᱢᱮᱥᱟᱞ ᱟᱠᱟᱱ ᱥᱮ ᱢᱤᱥᱨᱚ ᱡᱟᱹᱛᱤ ᱠᱚ ᱥᱟᱶ ᱵᱟᱹᱭ ᱵᱟᱹᱭ ᱛᱮ ᱚᱥᱟᱱᱛᱤ ᱮᱦᱚᱵ ᱞᱮᱱ ᱛᱟᱠᱚᱣᱟ᱾ ᱤᱱᱟᱹ ᱛᱟᱭᱚᱢ ᱱᱚᱵᱟᱵᱤ ᱟᱢᱚᱞ ᱦᱟᱹᱵᱤᱡ ᱥᱟᱱᱛᱟᱲ ᱠᱚ ᱟᱯᱱᱟᱨ ᱞᱮᱠᱟ ᱛᱮᱜᱮ ᱠᱚ ᱪᱟᱞᱟᱜ ᱠᱟᱱ ᱛᱟᱦᱮᱸᱫ᱾ ᱤᱥᱴ ᱤᱱᱰᱤᱭᱟ ᱠᱳᱢᱯᱟᱱᱤ ᱵᱟᱝᱞᱟ ᱫᱚᱠᱷᱚᱞ ᱛᱟᱭᱚᱢ ᱡᱚᱢᱤᱫᱟᱨ ᱢᱚᱦᱟᱡᱚᱱ ᱠᱚᱣᱟᱜ ᱚᱛᱛᱟᱪᱟᱨ ᱛᱮ ᱥᱟᱱᱛᱟᱲ ᱠᱚ ᱠᱟᱹᱦᱤᱞ ᱪᱟᱵᱟ ᱞᱮᱱᱟ᱾ ᱚᱱᱟ ᱚᱛᱛᱟᱪᱟᱨ ᱠᱷᱚᱱ ᱵᱟᱧᱪᱟᱜ ᱞᱟᱹᱜᱤᱫ ᱛᱮ ᱟᱹᱰᱤ ᱜᱟᱱ ᱠᱚ ᱦᱩᱞ ᱞᱮᱫᱟ᱾ ᱚᱱᱟ ᱠᱚ ᱦᱩᱞ ᱢᱩᱫᱽᱨᱮ 1855 ᱨᱮᱭᱟᱜ ᱦᱩᱞ ᱜᱮ ᱟᱹᱰᱤ ᱡᱳᱨ ᱛᱟᱦᱮᱸ ᱞᱮᱱᱟ᱾ ᱩᱱ ᱨᱮᱜᱮ ᱥᱤᱫᱷᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱚ ᱛᱟᱠᱚᱣᱟᱜ ᱟᱹᱭᱩᱨ ᱛᱮ ᱥᱟᱱᱛᱟᱞ ᱯᱟᱨᱜᱟᱱᱟ ᱧᱩᱛᱩᱢ ᱛᱮ ᱴᱷᱟᱶ ᱥᱮ ᱡᱮᱞᱟ ᱦᱚᱸᱵᱚᱱ ᱨᱮᱡ ᱡᱚᱝᱟᱱ ᱛᱟᱦᱮᱸᱫ᱾ ᱱᱟᱦᱟᱜ ᱫᱚ ᱥᱟᱱᱛᱟᱲ ᱠᱚ ᱫᱷᱟᱹᱨᱛᱤ ᱡᱟᱠᱟᱛ ᱨᱮ ᱦᱤᱨᱤᱡ ᱯᱟᱹᱥᱤᱨ ᱜᱚᱴᱟ ᱴᱟᱺᱰᱤ ᱜᱮ ᱢᱮᱱᱟᱜ ᱵᱚᱱ ᱨᱮᱦᱚᱸ, ᱵᱷᱟᱨᱚᱛ, ᱵᱟᱝᱞᱟᱫᱮᱥ, ᱱᱮᱯᱟᱞ ᱠᱚᱨᱮ ᱜᱮᱵᱚᱱ ᱥᱟᱸᱜᱮᱭᱟ᱾ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱨᱮᱭᱟᱜ ᱚᱥᱴᱚᱢ ᱛᱚᱯᱥᱤᱞ ᱨᱮ 2003 ᱥᱟᱞ ᱨᱮᱭᱟᱜ 22 ᱰᱤᱥᱮᱢᱵᱚᱨ ᱥᱟᱱᱛᱟᱲᱤ ᱯᱟᱹᱨᱥᱤ ᱥᱮ ᱵᱷᱟᱥᱟ ᱥᱮᱞᱮᱫ ᱟᱠᱟᱱᱟ᱾ ᱟᱨ ᱟᱹᱰᱤ ᱜᱟᱱ ᱥᱠᱩᱞ ᱠᱚᱞᱮᱡᱽ ᱠᱚᱨᱮ ᱦᱚᱸ ᱥᱟᱱᱛᱟᱲᱤ ᱯᱟᱹᱨᱥᱤ ᱚᱞᱪᱤᱠᱤ ᱦᱚᱨᱚᱯ ᱛᱮ ᱚᱞᱚᱜ ᱯᱟᱲᱦᱟᱜ ᱪᱟᱞᱟᱜ ᱠᱟᱱᱟ᱾ ᱟᱵᱚ ᱥᱟᱱᱛᱟᱲ ᱠᱚᱣᱟᱜ ᱫᱚ ᱟᱯᱱᱟᱨᱟᱜ ᱯᱟᱹᱨᱥᱤ, ᱫᱷᱚᱨᱚᱢ, ᱥᱚᱢᱟᱡᱽ, ᱥᱚᱝᱥᱠᱨᱤᱛᱤ ᱡᱚᱛᱚ ᱜᱮ ᱢᱮᱱᱟᱜ ᱛᱟᱵᱚᱱᱟ᱾ ᱡᱟᱱᱟᱢ ᱯᱟᱹᱨᱥᱤ ᱛᱮ ᱚᱞᱚᱜ ᱯᱟᱲᱦᱟᱜ ᱪᱚᱨᱪᱟ ᱛᱟᱞᱟᱛᱮ ᱟᱵᱚᱣᱟᱜ ᱡᱟᱹᱛᱤ, ᱫᱷᱚᱨᱚᱢ, ᱞᱟᱭᱼᱞᱟᱠᱪᱟᱨ ᱡᱩᱫᱤ ᱵᱚᱱ ᱡᱚᱛᱚᱱ, ᱛᱚᱵᱮ ᱥᱟᱱᱛᱟᱲ ᱠᱚᱦᱚᱸ ᱢᱤᱫ ᱫᱤᱱ ᱦᱤᱞᱳᱜ ᱫᱷᱟᱹᱨᱛᱤ ᱡᱟᱠᱟᱛ ᱨᱮᱱ ᱢᱟᱹᱱᱢᱤ ᱠᱚᱴᱷᱮᱱ ᱥᱚᱨᱮᱥ ᱡᱟᱹᱛᱤ ᱢᱮᱱᱛᱮ ᱵᱚᱱ ᱥᱚᱫᱚᱨᱚᱜᱼᱟ᱾